ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ᱾ ᱛᱮᱦᱮᱧᱟᱜ ᱵᱷᱤᱰᱤᱭᱳ ᱨᱮ ᱤᱧ ᱟᱯᱮᱧ ᱞᱟᱹᱭ ᱟᱯᱮ, ᱛᱮᱦᱮᱧᱟᱜ ᱵᱷᱤᱰᱤᱭᱳ ᱨᱮ ᱤᱧ ᱟᱯᱮᱧ ᱥᱮᱬᱟ ᱟᱯᱮᱭᱟ ᱡᱮ ᱴᱮᱜᱽ ᱚᱠᱟᱨᱮ ᱱᱟᱢᱟ ᱯᱮ᱾ ᱧᱮᱞ ᱯᱮ, ᱥᱟᱵ ᱢᱮ ᱤᱧ ᱪᱮᱫ ᱛᱷᱟᱢᱵᱽᱱᱮᱞ ᱪᱮᱫ ᱞᱮᱠᱟ ᱠᱟᱛᱮ ᱛᱳᱭᱨᱤᱭᱟᱠᱚ, ᱥᱮ ᱥᱟᱵ ᱢᱮ ᱤᱧ ᱡᱟᱦᱟᱸ ᱴᱚᱯᱤᱠ ᱪᱮᱛᱟᱱ ᱨᱮᱜᱮ ᱵᱷᱤᱰᱤᱭᱳ ᱛᱮᱭᱟᱨ ᱠᱟᱫᱟ, ᱚᱱᱟ ᱴᱚᱯᱤᱠ ᱪᱮᱛᱟᱱ ᱨᱮ ᱟᱜᱮ ᱤᱧ ᱡᱚᱠᱷᱚᱱ ᱵᱷᱤᱰᱤᱭᱳᱧ ᱛᱮᱭᱟᱨᱟ, ᱥᱮ ᱚᱱᱟ ᱴᱚᱯᱤᱠ ᱪᱮᱛᱟᱱ ᱨᱮ ᱟᱜᱮ ᱤᱭᱩᱴᱩᱵᱽ ᱨᱮ ᱥᱟᱨᱪ ᱠᱟᱛᱮ ᱧᱮᱞᱟ, ᱥᱟᱨᱪ ᱠᱟᱛᱮ ᱧᱮᱞᱟ ᱡᱮ ᱦᱟᱣ ᱛᱷᱟᱢᱵᱽᱱᱮᱞ ᱠᱮᱥᱟ ᱠᱨᱤᱭᱮᱴ ᱠᱟᱨᱛᱮ ᱦᱮ᱾ ᱱᱚᱝᱠᱟ ᱦᱚᱭᱛᱳ ᱥᱟᱵ ᱢᱮ ᱤᱧ ᱱᱤᱝᱠᱟᱹ ᱥᱟᱨᱪ ᱠᱮᱫᱟ, ᱱᱤᱝᱠᱟᱹᱱ ᱴᱟᱭᱤᱯᱟᱜ, ᱛᱚ ᱱᱚᱝᱠᱟᱱ ᱴᱟᱭᱤᱯᱟᱜ, ᱠᱤᱝᱵᱟ ᱟᱯᱮ ᱤᱧ ᱥᱟᱱᱛᱟᱲᱤ ᱛᱮ ᱥᱟᱨᱪ ᱠᱮᱫᱟ ᱡᱮ ᱛᱷᱟᱢᱵᱽᱱᱮᱞ ᱪᱮᱫ ᱞᱮᱠᱟ ᱛᱳᱭᱨᱤᱭᱟᱠᱚ ᱥᱟᱱᱛᱟᱲᱤ ᱛᱮ, ᱯᱷᱩᱞ ᱴᱤᱭᱩᱴᱳᱨᱤᱭᱟᱞ ᱤᱱ ᱥᱟᱱᱛᱟᱲᱤ᱾ ᱛᱚ ᱚᱱᱟ ᱥᱟᱨᱪ ᱠᱮᱫᱟ, ᱮᱵᱟᱨᱮ ᱡᱟᱦᱟᱸ ᱵᱷᱤᱰᱤᱭᱳ ᱠᱚᱜᱮ ᱚᱴᱳᱢᱮᱴᱤᱠᱞᱤ ᱥᱴᱮᱯ ᱴᱩ ᱥᱴᱮᱯ ᱦᱮᱡ ᱮᱱᱟ, ᱚᱱᱟ ᱵᱷᱤᱰᱤᱭᱳ ᱠᱚᱢᱟᱧ ᱧᱮᱞ ᱠᱮᱫᱟ᱾ ᱮᱵᱟᱨ ᱱᱚᱣᱟ ᱵᱷᱤᱰᱤᱭᱳ ᱠᱷᱚᱱᱟᱜ ᱧᱮᱞ ᱠᱟᱛᱮᱧ ᱥᱮᱬᱟ ᱠᱮᱫᱟ᱾ ᱛᱚ ᱮᱵᱟᱨᱮ ᱚᱱᱮ ᱚᱠᱟᱴᱟᱜ ᱥᱟᱨᱪ ᱠᱮᱫᱟ, ᱚᱱᱮ ᱚᱱᱟᱜᱮ ᱞᱟᱹᱭᱟᱠᱚ ᱴᱮᱜᱽ᱾ ᱮᱵᱟᱨ ᱚᱱᱮ ᱚᱱᱟ ᱴᱮᱜᱽ ᱠᱚ ᱪᱮᱫ ᱞᱮᱠᱟ ᱠᱟᱛᱮ ᱟᱯᱮ ᱵᱷᱤᱰᱤᱭᱳ ᱨᱮ ᱮᱢᱟ ᱯᱮ, ᱟᱨ ᱚᱱᱟ ᱵᱷᱤᱰᱤᱭᱳ ᱠᱚ, ᱢᱟᱱᱮ ᱴᱮᱜᱽ ᱠᱚ ᱚᱠᱟᱨᱮ ᱱᱟᱢᱟ ᱯᱮ? ᱟᱯᱮ ᱤᱭᱩᱴᱩᱵᱽ ᱨᱮ ᱥᱟᱨᱪ ᱟᱯᱮ, ᱤᱭᱩᱴᱩᱵᱽ ᱨᱮ ᱥᱟᱨᱪ ᱡᱚᱠᱷᱚᱱ ᱚᱞ ᱟᱯᱮ ᱥᱮ, how to earn money, how to earn money ᱡᱚᱠᱷᱚᱱ ᱚᱱᱠᱟ ᱚᱱᱟ ᱡᱟᱥᱴ ᱠᱚᱭᱮᱠᱴᱤ ᱣᱟᱨᱰ ᱚᱞ ᱟᱯᱮ ᱥᱮ, ᱚᱱᱟ ᱣᱟᱨᱰ ᱡᱚᱠᱷᱚᱱ ᱚᱞ ᱟᱯᱮ, ᱚᱱᱟ ᱣᱟᱨᱰ ᱢᱚᱫᱽᱫᱷᱮ ᱜᱮ ᱟᱯᱮ ᱧᱮᱞ ᱟᱯᱮ ᱚᱴᱳᱢᱮᱴᱤᱠᱞᱤ ᱤᱭᱩᱴᱩᱵᱽ ᱨᱮ ᱡᱚᱠᱷᱚᱱ ᱥᱟᱛᱴᱤ ᱠᱷᱚᱱ ᱟᱴᱴᱤ ᱚᱴᱳᱢᱮᱴᱤᱠᱞᱤ ᱞᱟᱛᱟᱨ ᱨᱮ ᱥᱴᱮᱯ ᱴᱩ ᱥᱴᱮᱯ ᱛᱟᱦᱮᱱᱟ᱾ ᱛᱚ ᱮᱵᱟᱨᱮ ᱡᱟᱦᱟᱸᱴᱟᱜ ᱢᱤᱫᱴᱤᱝ ᱵᱟᱪᱷᱟᱣ ᱠᱟᱛᱮ ᱟᱵᱮᱱ ᱠᱞᱤᱠ ᱠᱮᱫᱟ ᱯᱮ, ᱠᱞᱤᱠ ᱠᱟᱛᱮ ᱡᱚᱠᱷᱚᱱ ᱵᱚᱞᱚᱱᱟᱯᱮ ᱡᱮ ᱚᱱᱟ ᱨᱮᱱᱟᱜ ᱵᱷᱤᱰᱤᱭᱳ ᱦᱚᱭᱛᱳ ᱧᱮᱞ ᱠᱮᱫᱟ ᱯᱮ, ᱚᱱᱟ ᱵᱷᱤᱰᱤᱭᱳ ᱨᱮ ᱪᱮᱫ ᱴᱮᱜᱽ ᱢᱮᱱᱟᱜᱼᱟ, ᱱᱚᱣᱟ ᱵᱷᱤᱰᱤᱭᱳ ᱞᱤᱝᱠ ᱮ ᱠᱚᱯᱤᱭᱟᱯᱮ, ᱞᱤᱝᱠ ᱠᱚᱯᱤ ᱠᱟᱛᱮ ᱤᱧᱟᱹᱜ ᱞᱤᱝᱠ ᱠᱚᱯᱤᱭᱟᱯᱮ, ᱚᱱᱟ ᱵᱷᱤᱰᱤᱭᱳ ᱥᱮᱭᱟᱨ ᱨᱮ ᱪᱮᱫ ᱞᱮᱠᱟ ᱥᱮᱭᱟᱨ ᱴᱤᱯᱟᱹᱭᱟᱯᱮ, ᱥᱮᱭᱟᱨ ᱨᱮ ᱴᱤᱯᱟᱹ ᱠᱟᱛᱮ ᱞᱤᱝᱠ ᱴᱟᱜ ᱠᱚᱯᱤ ᱜᱚᱫ ᱠᱟᱜ ᱯᱮ, ᱠᱚᱯᱤ ᱠᱟᱛᱮ ᱪᱤᱠᱟᱹᱭᱟᱯᱮ, ᱮᱵᱟᱨᱮ ᱠᱚᱯᱤ ᱦᱩᱭ ᱞᱮᱠᱷᱟᱱ ᱟᱵᱮ ᱮᱵᱟᱨᱮ ᱤᱧᱟᱹᱜ ᱢᱤᱫᱴᱤᱝ ᱟᱭ ᱵᱚᱴᱚᱱ ᱨᱮ ᱵᱟᱠᱷᱟᱱ ᱰᱤᱥᱠᱨᱤᱯᱥᱚᱱ ᱨᱮ ᱞᱤᱝᱠ ᱮᱢ ᱠᱟᱫᱟᱹᱧ, ᱪᱮᱫ ᱞᱮᱠᱟ ᱠᱟᱛᱮ ᱞᱤᱝᱠ ᱠᱚᱯᱤᱭᱟᱠᱚ ᱟᱨ ᱪᱮᱫ ᱞᱮᱠᱟ ᱠᱟᱛᱮ ᱴᱮᱜᱽ ᱠᱚ ᱤᱭᱟᱹᱭᱟᱠᱚ, ᱱᱚᱣᱟ ᱵᱷᱤᱰᱤᱭᱳ ᱧᱮᱞ ᱟᱯᱮ᱾ ᱡᱟᱥᱴ ᱤᱧ ᱫᱚ ᱛᱮᱦᱮᱧ ᱱᱚᱣᱟ ᱵᱷᱤᱰᱤᱭᱳ ᱨᱮ ᱞᱟᱹᱭ ᱟᱯᱮ ᱠᱟᱱᱟ᱾ ᱧᱮᱞ ᱢᱮ, ᱱᱚᱰᱮ ᱠᱷᱚᱱᱟᱜ ᱡᱚᱠᱷᱚᱱ ᱞᱤᱝᱠ ᱠᱚ ᱠᱚᱯᱤ ᱠᱮᱫᱟ ᱯᱮ ᱥᱮ, ᱟᱫᱚ ᱦᱮᱥᱴᱮᱜᱽ ᱤᱭᱩ ᱵᱟᱠᱷᱟᱱ ᱤᱭᱩᱴᱩᱵᱽ ᱢᱟᱱᱮ ᱦᱮᱥᱴᱮᱜᱽ ᱡᱮᱱᱟᱨᱮᱴᱟᱨᱥ ᱱᱚᱝᱠᱟ ᱢᱮᱱᱟᱜᱼᱟ, ᱛᱚ ᱟᱯᱮ ᱯᱞᱮ ᱥᱴᱳᱨ ᱠᱷᱚᱱ ᱱᱚᱣᱟ ᱰᱟᱣᱩᱱᱞᱳᱰ ᱟᱯᱮ᱾ ᱮᱵᱟᱨᱮ ᱱᱚᱣᱟ ᱰᱟᱣᱩᱱᱞᱳᱰ ᱠᱟᱜ ᱫᱚᱯᱮ, ᱚᱱᱟᱨᱮ ᱟᱯᱮ ᱱᱚᱣᱟ ᱞᱤᱝᱠ ᱴᱟᱜ ᱠᱚᱯᱤ ᱠᱮᱫᱟ ᱯᱮ, ᱡᱟᱦᱟᱸᱴᱟᱜ ᱚᱱᱟ ᱞᱤᱝᱠ ᱴᱟᱜ ᱦᱟᱸᱰᱮ ᱯᱮᱥᱴ ᱜᱚᱫ ᱠᱟᱜ ᱯᱮ᱾ ᱯᱮᱥᱴ ᱞᱮᱠᱷᱟᱱ ᱪᱤᱠᱟᱹᱜᱼᱟ, ᱟᱯᱮ ᱮᱵᱟᱨᱮ ᱱᱚᱰᱮ ᱯᱮᱥᱴ ᱠᱟᱛᱮ ᱟᱯᱮ ᱥᱟᱨᱪ ᱜᱚᱫ ᱠᱟᱜ ᱯᱮ, ᱚᱴᱳᱢᱮᱴᱤᱠᱞᱤ ᱚᱱᱟ ᱵᱷᱤᱰᱤᱭᱳ ᱨᱮ ᱛᱤᱱᱟᱹᱜ ᱢᱟᱱᱮ ᱴᱮᱜᱽ ᱢᱟᱨᱟᱣ ᱠᱟᱫᱟ ᱩᱱᱤ, ᱡᱟᱦᱟᱸᱭᱟᱜ ᱵᱷᱤᱰᱤᱭᱳ ᱩᱱᱤ ᱡᱟᱦᱟᱸ ᱛᱤᱱᱟᱹᱜ ᱜᱮ ᱴᱮᱜᱽ ᱢᱟᱨᱟᱣ ᱠᱟᱫᱟ, ᱚᱱᱟ ᱴᱮᱜᱽ ᱚᱴᱳᱢᱮᱴᱤᱠᱞᱤ ᱱᱚᱰᱮ ᱥᱳᱭᱟᱭ᱾ ᱛᱚ ᱮᱵᱟᱨ ᱱᱚᱣᱟ ᱴᱮᱜᱽ ᱠᱷᱚᱱᱟᱜ ᱟᱯᱮ ᱱᱚᱰᱮ ᱠᱚᱯᱤ ᱠᱟᱛᱮ ᱟᱯᱮᱭᱟᱜ ᱯᱚᱪᱷᱚᱱᱫᱚ ᱢᱚᱛᱚ 2000 ᱡᱩᱫᱤ 19 ᱢᱮᱱᱟᱜᱼᱟ, 2020 ᱡᱩᱫᱤ ᱢᱮᱱᱟᱜᱼᱟ, ᱥᱮ 2021 ᱦᱚᱸ ᱡᱩᱫᱤ ᱛᱟᱦᱮᱱᱟ, ᱛᱟᱦᱚᱞᱮ ᱟᱯᱮ ᱱᱚᱰᱮ ᱯᱚᱪᱷᱚᱱᱫᱚ ᱢᱚᱛᱚ ᱚᱱᱟ ᱠᱚ ᱠᱟᱴᱟ ᱠᱟᱛᱮ ᱟᱯᱮᱭᱟᱜ ᱯᱚᱪᱷᱚᱱᱫᱚ ᱢᱚᱛᱚ ᱥᱟᱞᱴᱟᱜ ᱵᱟᱹᱭᱥᱟᱹᱣ ᱟᱯᱮ, ᱚᱠᱟ ᱢᱟᱱᱮ ᱚᱠᱟ ᱤᱭᱟᱨ ᱨᱮ ᱥᱮ ᱚᱠᱟ ᱥᱟᱞ ᱨᱮ ᱟᱯᱮ ᱵᱷᱤᱰᱤᱭᱳ ᱛᱮᱭᱟᱨ ᱟᱯᱮ, ᱚᱱᱟ ᱥᱟᱞ ᱨᱮᱱᱟᱜ ᱵᱷᱤᱰᱤᱭᱳ ᱱᱚᱰᱮ ᱚᱞ ᱟᱯᱮ ᱡᱮ ᱚᱱᱟ ᱡᱟᱦᱟᱸ ᱴᱮᱜᱽ ᱠᱚ ᱠᱚᱯᱤ ᱠᱮᱫᱟ ᱯᱮ, ᱚᱱᱟ ᱟᱢᱟᱜ ᱵᱷᱤᱰᱤᱭᱳ ᱨᱤᱞᱮᱴᱮᱰ ᱠᱟᱱᱟ, ᱛᱚ ᱛᱟᱦᱚᱞᱮ ᱮᱢ ᱮᱢᱟ᱾ ᱚᱱᱠᱟ ᱠᱟᱛᱮ ᱟᱯᱮ ᱟᱹᱰᱤ ᱜᱟᱱ ᱦᱚᱲᱟᱜ ᱜᱮ ᱟᱯᱮ ᱴᱮᱜᱽ ᱠᱚ ᱠᱚᱯᱤ ᱫᱟᱲᱮᱭᱟᱜᱼᱟ ᱯᱮ ᱱᱚᱝᱠᱟ ᱠᱟᱛᱮ, ᱠᱤᱝᱵᱟ ᱟᱯᱮ ᱰᱟᱭᱨᱮᱠᱴ ᱜᱩᱜᱩᱞ ᱨᱮ ᱪᱟᱞᱟᱜ ᱯᱮ, ᱜᱩᱜᱩᱞ ᱨᱮ ᱵᱟᱠᱷᱟᱱ ᱢᱟᱱᱮ ᱠᱨᱳᱢ ᱵᱨᱟᱣᱡᱟᱨ ᱨᱮ ᱪᱟᱞᱟᱜ ᱯᱮ, ᱠᱨᱳᱢ ᱵᱨᱟᱣᱡᱟᱨ ᱨᱮ ᱥᱟᱨᱪ how to earn ᱢᱟᱱᱤ, ᱱᱚᱝᱠᱟ ᱡᱩᱫᱤ ᱚᱞ ᱠᱟᱛᱮ ᱥᱟᱨᱪ ᱟᱯᱮ ᱥᱮ, ᱚᱴᱳᱢᱮᱴᱤᱠᱞᱤ ᱟᱢ ᱚᱠᱟ ᱣᱟᱨᱰ ᱥᱟᱨᱪ ᱠᱮᱫᱟ, ᱱᱚᱣᱟ ᱣᱟᱨᱰ ᱥᱟᱶᱛᱮ ᱟᱨᱚ ᱮᱠᱥᱴᱨᱟ ᱟᱨᱚ ᱮᱭᱤᱴ ᱣᱟᱨᱰ ᱠᱤᱝᱵᱟ 10 ᱣᱟᱨᱰ ᱚᱴᱳᱢᱮᱴᱤᱠᱞᱤ ᱞᱟᱛᱟᱨ ᱨᱮ ᱵᱷᱤᱰᱤᱭᱳ ᱥᱞᱟᱭᱤᱰ ᱠᱟᱛᱮᱢ, ᱢᱟᱱᱮ ᱡᱟᱦᱟᱸ ᱣᱟᱨᱰ ᱮᱢ ᱥᱟᱨᱪ ᱠᱮᱫᱟ ᱥᱮ, ᱚᱱᱟ ᱞᱟᱛᱟᱨ ᱨᱮ ᱧᱮᱞᱟᱢ, ᱡᱚᱛᱚ ᱠᱷᱚᱱ ᱞᱟᱛᱟᱨ, ᱮᱠᱵᱟᱨᱮ ᱞᱟᱛᱟᱨ ᱨᱮ ᱧᱮᱞᱟᱢ ᱚᱴᱳᱢᱮᱴᱤᱠ ᱟᱴᱴᱤ ᱠᱤᱝᱵᱟ 10 ᱴᱟᱭᱤᱯᱟᱜ ᱢᱟᱱᱮ ᱣᱟᱨᱰ ᱠᱚ ᱚᱴᱳᱢᱮᱴᱤᱠᱞᱤ ᱚᱱᱟ ᱢᱟᱱᱮ ᱚᱱᱟ ᱨᱮᱱᱟᱜ ᱚᱠᱟ ᱥᱟᱨᱪ ᱠᱮᱫᱟ ᱚᱱᱠᱟ ᱨᱤᱞᱮᱴᱮᱰ ᱠᱤᱣᱟᱨᱰ ᱚᱴᱳᱢᱮᱴᱤᱠᱞᱤ ᱞᱟᱛᱟᱨ ᱨᱮ ᱥᱳᱭᱟᱭ᱾ ᱛᱚ ᱟᱯᱮ ᱱᱚᱰᱮ ᱠᱷᱚᱱᱟᱜ ᱦᱚᱸ ᱱᱚᱣᱟ ᱠᱚ ᱠᱚᱯᱤ ᱫᱟᱲᱮᱭᱟᱜᱼᱟ ᱯᱮ, ᱠᱚᱯᱤ ᱠᱟᱛᱮ ᱟᱯᱮᱭᱟᱜ ᱵᱷᱤᱰᱤᱭᱳ ᱨᱮ ᱞᱟᱜᱟᱣ ᱫᱟᱲᱮᱭᱟᱜᱼᱟ ᱯᱮ᱾ ᱚᱱᱮ ᱚᱱᱠᱟ ᱠᱟᱛᱮ ᱟᱯᱮ ᱴᱮᱜᱽ ᱠᱚ ᱠᱚᱯᱤᱭᱟᱯᱮ᱾ ᱴᱮᱜᱽ ᱠᱚᱯᱤ ᱨᱮᱱᱟᱜ ᱟᱨ ᱱᱤᱭᱟᱹ ᱠᱷᱚᱱᱟᱜ ᱟᱨ ᱚᱠᱟ ᱛᱟᱹᱨᱤᱠᱟ ᱦᱚᱸ ᱵᱟᱹᱪᱩᱜᱼᱟ᱾ ᱱᱚᱝᱠᱟ ᱠᱟᱛᱮ ᱟᱯᱮ ᱴᱮᱜᱽ ᱮᱢ ᱫᱟᱲᱮᱭᱟᱜᱼᱟ ᱯᱮ᱾ ᱛᱚᱵᱮ ᱧᱮᱞ ᱯᱮ, ᱴᱮᱜᱽ ᱮᱢ ᱫᱚ ᱥᱮᱭ ᱡᱩᱫᱤ ᱴᱮᱜᱽ ᱮᱢᱟ ᱯᱮ, ᱛᱟᱦᱚᱞᱮ ᱟᱯᱮ ᱵᱷᱤᱰᱤᱭᱳ ᱠᱚ ᱢᱟᱱᱮ ᱡᱟᱦᱟᱸᱭ ᱦᱚᱲ ᱡᱩᱫᱤ ᱥᱟᱨᱪᱟᱭ ᱥᱮ, ᱥᱟᱨᱪ ᱞᱮᱠᱷᱟᱱ ᱪᱮᱫ ᱯᱩᱭᱞᱩ ᱨᱮ ᱦᱚᱭᱛᱳ ᱵᱷᱤᱰᱤᱭᱳ ᱴᱟ ᱧᱟᱢ ᱫᱟᱲᱮᱭᱟᱜᱼᱟ᱾ ᱟᱨ ᱚᱱᱟ ᱠᱷᱟᱹᱛᱤᱨ ᱛᱮ ᱞᱟᱹᱭ ᱟᱯᱮ ᱠᱟᱱᱟ, ᱯᱩᱭᱞᱩ ᱨᱮ ᱧᱟᱢ ᱞᱮᱠᱷᱟᱱ ᱵᱟᱲᱟᱭᱟᱯᱮ ᱛᱚ ᱵᱷᱤᱰᱤᱭᱳ ᱠᱚ ᱢᱟᱱᱮ ᱨᱮᱝᱠ ᱨᱮᱱᱟᱜ ᱢᱤᱫᱴᱤᱡ ᱪᱟᱱᱥ ᱛᱟᱦᱮᱱᱟ ᱟᱢᱟᱜ᱾ ᱱᱮ ᱥᱟᱵ ᱢᱮ ᱤᱧ ᱥᱟᱵ ᱢᱮ ᱥᱟᱨᱪ ᱠᱤᱫᱟᱹᱧ ᱛᱷᱟᱢᱵᱱᱮᱞ ᱪᱮᱫ ᱞᱮᱠᱟ ᱛᱳᱭᱨᱤᱭᱟᱠᱚ, ᱛᱚ ᱚᱱᱟ ᱥᱟᱨᱪ ᱥᱚᱸᱜᱮ ᱡᱩᱫᱤ ᱤᱧᱟᱹᱜ ᱵᱷᱤᱰᱤᱭᱳ ᱡᱩᱫᱤ ᱯᱩᱭᱞᱩ ᱨᱮ ᱦᱤᱡᱩᱜᱼᱟ ᱥᱮ, ᱡᱟᱦᱟᱸᱭ ᱦᱚᱭᱛᱳ ᱢᱟᱱᱮ ᱢᱚᱬᱮ ᱜᱚᱴᱟᱝ ᱢᱚᱫᱽᱫᱷᱮ ᱡᱩᱫᱤ ᱵᱷᱤᱰᱤᱭᱳ ᱦᱤᱡᱩᱜᱼᱟ ᱥᱮ, ᱥᱴᱮᱯ ᱦᱚᱭᱛᱳ ᱯᱷᱟᱥᱴ ᱤᱧᱟᱹᱜ ᱵᱷᱤᱰᱤᱭᱳ ᱦᱮᱡ ᱮᱱᱟ, ᱤᱱᱟᱹ ᱯᱚᱨ ᱡᱟᱦᱟᱸᱭᱟᱜ ᱟᱨ ᱢᱤᱫ ᱦᱚᱲᱟᱜ ᱦᱮᱡ ᱮᱱᱟ, ᱤᱱᱟᱹ ᱯᱚᱨ ᱚᱱᱠᱟ ᱡᱩᱫᱤ ᱡᱟᱦᱟᱸᱭᱟᱜ ᱵᱷᱤᱰᱤᱭᱳ ᱢᱟᱱᱮ ᱯᱨᱚᱛᱷᱚᱢ ᱢᱟᱱᱮ ᱯᱩᱭᱞᱩ ᱥᱮ ᱯᱩᱭᱞᱩ ᱢᱚᱬᱮ ᱜᱚᱴᱟᱝ ᱢᱚᱫᱽᱫᱷᱮ ᱜᱮ ᱡᱩᱫᱤ ᱟᱢᱟᱜ ᱵᱷᱤᱰᱤᱭᱳ ᱦᱤᱡᱩᱜᱼᱟ ᱥᱮ, ᱛᱟᱦᱚᱞᱮ ᱟᱢᱟᱜ ᱵᱷᱤᱰᱤᱭᱳ ᱨᱮᱝᱠ ᱨᱮᱱᱟᱜ ᱢᱤᱫᱴᱤᱡ ᱪᱟᱱᱥ ᱛᱟᱦᱮᱱᱟ᱾ ᱚᱱᱟ ᱠᱷᱟᱹᱛᱤᱨ ᱞᱟᱹᱭ ᱟᱯᱮ ᱠᱟᱱᱟ, ᱴᱮᱜᱽ ᱮᱢ ᱫᱚ ᱢᱟᱥᱴ ᱜᱮ, ᱮᱠᱫᱚᱢ ᱜᱮ ᱡᱚᱨᱩᱨᱤ ᱠᱟᱱᱟ᱾ ᱪᱮᱫᱟᱜ ᱵᱩᱡᱽ ᱫᱟᱲᱮᱭᱟᱜ ᱠᱟᱱᱟ ᱯᱮ ᱛᱚ, ᱴᱮᱜᱽ ᱵᱟᱠᱷᱟᱱ ᱫᱚ ᱟᱢᱟᱜ ᱵᱷᱤᱰᱤᱭᱳ ᱠᱚ ᱵᱟᱝ ᱨᱮᱝᱠᱚᱜᱼᱟ᱾ ᱟᱨ ᱵᱟᱝ ᱢᱟᱱᱮ ᱵᱟᱝ ᱥᱟᱵ ᱢᱮ ᱡᱟᱦᱟᱸᱭ ᱦᱚᱲ ᱡᱩᱫᱤ ᱥᱟᱨᱪᱟᱭ, ᱡᱟᱦᱟᱸᱭ ᱦᱚᱲ ᱤᱭᱩᱴᱩᱵᱽ ᱨᱮ ᱥᱟᱵ ᱢᱮ ᱧᱮᱞ ᱢᱮ, ᱡᱟᱦᱟᱸᱭ ᱟᱹᱰᱤ ᱜᱟᱱ ᱦᱚᱲ ᱢᱮᱱᱟᱜ ᱠᱚᱣᱟ, ᱡᱟᱦᱟᱸ ᱛᱤᱱᱟᱹᱜ ᱦᱚᱲ ᱢᱮᱱᱟᱜ ᱠᱚᱣᱟ ᱤᱭᱩᱴᱩᱵᱽ ᱨᱮ, ᱡᱟᱦᱟᱸ ᱵᱟ ᱡᱟᱦᱟᱸ ᱠᱤᱣᱟᱨᱰ ᱥᱟᱨᱪ ᱮᱫᱟ ᱠᱚ, ᱥᱟᱨᱪ ᱠᱟᱛᱮᱫ ᱟᱠᱚ ᱚᱱᱟ ᱵᱷᱤᱰᱤᱭᱳ ᱧᱮᱞᱮᱫᱼᱟ ᱠᱚ, ᱛᱟᱨᱯᱚᱨᱮ ᱟᱠᱚ ᱥᱤᱠᱟᱹᱭ ᱫᱟᱠᱚ᱾ ᱛᱚ ᱚᱱᱟ ᱠᱷᱟᱹᱛᱤᱨ ᱛᱮ ᱞᱟᱹᱭ ᱟᱯᱮ ᱠᱟᱱᱟ, ᱟᱯᱮ ᱥᱮᱭ ᱵᱟ ᱡᱮᱱᱩᱭᱤᱱ ᱛᱟᱹᱨᱤᱠᱟ ᱛᱮ ᱢᱟᱱᱮ ᱮᱠᱵᱟᱨ ᱯᱟᱨᱯᱷᱮᱠᱴ ᱴᱮᱜᱽ ᱪᱮᱫ ᱞᱮᱠᱟ ᱠᱟᱛᱮ ᱮᱢᱟ ᱯᱮ, ᱚᱱᱟ ᱞᱤᱭᱮ ᱤᱧᱟᱹᱜ ᱟᱭ ᱵᱚᱴᱚᱱ ᱵᱟᱠᱷᱟᱱ ᱰᱤᱥᱠᱨᱤᱯᱥᱚᱱ ᱵᱚᱠᱥ ᱨᱮ ᱞᱤᱝᱠ ᱮᱢ ᱠᱟᱫᱟ, ᱟᱯᱮ ᱱᱚᱰᱮ ᱠᱷᱚᱱᱟᱜ ᱪᱮᱫ ᱞᱮᱠᱟ ᱠᱟᱛᱮ ᱴᱮᱜᱽ ᱮᱢ ᱦᱩᱭᱩᱜᱼᱟ, ᱚᱱᱟ ᱵᱷᱤᱰᱤᱭᱳ ᱚᱞᱨᱮᱰᱤ ᱠᱚᱨᱟᱣ ᱢᱮᱱᱟᱜᱼᱟ᱾ ᱟᱯᱮ ᱵᱟᱠᱷᱟᱱ ᱵᱟᱝᱠᱷᱟᱱ ᱨᱮᱦᱚᱸ ᱟᱯᱮ ᱯᱞᱮ ᱞᱤᱥᱴ ᱨᱮ ᱪᱟᱞᱟᱣ ᱠᱟᱛᱮ ᱟᱯᱮ ᱧᱮᱞ ᱫᱟᱲᱮᱭᱟᱜᱼᱟ ᱯᱮ᱾ ᱟᱨ ᱵᱟᱝᱠᱷᱟᱱ ᱫᱚ ᱤᱧ ᱚᱱᱟ ᱞᱟᱹᱭᱟᱫ ᱯᱮ ᱫᱚ, ᱤᱧ ᱱᱚᱝᱠᱟ ᱠᱟᱛᱮ ᱠᱚᱨᱟᱣ ᱯᱮ, ᱟᱯᱮ ᱚᱵᱚᱥᱥᱳᱭ ᱵᱩᱡᱽ ᱫᱟᱲᱮᱭᱟᱜᱼᱟ ᱯᱮ ᱪᱮᱫ ᱞᱮᱠᱟ ᱠᱟᱛᱮ ᱞᱤᱝᱠ ᱠᱚ ᱠᱚᱯᱤᱭᱟ, ᱪᱮᱫ ᱞᱮᱠᱟ ᱠᱟᱛᱮ ᱯᱮᱥᱴ ᱦᱩᱭᱩᱜᱼᱟ, ᱪᱮᱫ ᱞᱮᱠᱟ ᱠᱟᱛᱮ ᱚᱱᱟ ᱚᱠᱟᱴᱟᱜ ᱩᱰᱩᱠᱚᱜᱼᱟ, ᱚᱱᱟ ᱠᱚ ᱠᱚᱯᱤ ᱠᱟᱛᱮ ᱟᱯᱮ ᱵᱷᱤᱰᱤᱭᱳ ᱨᱮ ᱞᱟᱜᱟᱭ ᱯᱮ ᱪᱮᱫ ᱞᱮᱠᱟ ᱠᱟᱛᱮ, ᱚᱱᱟ ᱥᱚᱢᱵᱚᱱᱫᱷᱮ ᱯᱩᱨᱟᱹ ᱯᱷᱩᱞ ᱴᱤᱭᱩᱴᱳᱨᱤᱭᱟᱞ ᱦᱮᱱᱟᱜ ᱛᱤᱧᱟᱹ, ᱛᱚ ᱟᱯᱮ ᱧᱮᱞ ᱫᱟᱲᱮᱭᱟᱜᱼᱟ ᱯᱮ᱾ ᱛᱚ ᱟᱥᱟ ᱠᱚᱨᱮ ᱛᱟᱦᱮᱱᱟ ᱱᱤᱭᱟᱹ ᱵᱷᱤᱰᱤᱭᱳ ᱵᱩᱡᱽ ᱫᱟᱲᱮ ᱠᱟᱫᱟ ᱯᱮ᱾ ᱵᱷᱤᱰᱤᱭᱳ ᱡᱩᱫᱤ ᱵᱷᱟᱜᱮ ᱵᱩᱡᱷᱟᱹᱣ ᱠᱟᱫᱟ ᱯᱮ, ᱞᱟᱛᱟᱨ ᱨᱮ ᱠᱚᱢᱮᱱᱴ ᱟᱹᱧ ᱯᱮ, ᱟᱨ ᱟᱯᱮᱭᱟᱜ ᱯᱨᱚᱵᱞᱮᱢ ᱨᱮᱱᱟᱜ ᱠᱟᱛᱷᱟ ᱫᱚ ᱠᱚᱢᱮᱱᱴ ᱫᱚ ᱵᱟᱝ ᱯᱮ ᱦᱤᱲᱤᱧᱟ, ᱪᱮᱫᱟᱜ ᱥᱮ ᱟᱯᱮᱭᱟᱜ ᱡᱟᱦᱟᱸ ᱯᱨᱚᱵᱞᱮᱢ ᱦᱩᱭᱩᱜ ᱠᱟᱱᱟ, ᱚᱱᱟ ᱯᱨᱚᱵᱞᱮᱢ ᱞᱟᱛᱟᱨ ᱨᱮ ᱠᱚᱢᱮᱱᱴ ᱟᱹᱧ ᱯᱮ, ᱤᱱᱟᱹ ᱨᱮᱱᱟᱜ ᱯᱷᱩᱞ ᱴᱤᱭᱩᱴᱳᱨᱤᱭᱟᱞ ᱱᱮᱠᱥᱴ ᱴᱟᱭᱤᱢ ᱨᱮ ᱤᱧ ᱟᱹᱜᱩ ᱠᱟᱛᱮᱧ ᱥᱮᱴᱮᱨᱚᱜᱼᱟ᱾ ᱛᱚ ᱩᱱ ᱢᱤᱫ ᱫᱤᱱ ᱱᱤᱭᱟᱹ ᱵᱷᱤᱰᱤᱭᱳ ᱠᱩᱥᱤ ᱠᱟᱜ ᱛᱟᱦᱮᱱᱟ ᱯᱮ, ᱛᱚ ᱡᱚᱦᱟᱨ ᱜᱮ ᱥᱟᱱᱟᱢ ᱤᱭᱩᱴᱩᱵᱽ ᱜᱟᱛᱮ᱾